ᱵᱷᱮᱲᱟ ᱯᱟᱹᱲᱩ ᱫᱚ ᱱᱟᱜ ᱵᱟᱝᱟ, ᱯᱩᱭᱥᱟᱹ ᱯᱟᱹᱲᱩ ᱛᱟᱵᱚᱱ᱾ ᱛᱩᱞᱤ ᱛᱩᱞᱤ ᱢᱟ ᱱᱟᱜ 700-800 ᱜᱮ ᱱᱟᱜ ᱨᱚᱯᱚᱜ ᱱᱟᱜ ᱦᱩᱭᱱᱟ᱾ ᱯᱷᱩᱞ ᱵᱷᱮᱲᱟ ᱨᱚᱯᱚᱜ ᱵᱷᱤᱰᱤᱭᱳ ᱱᱟᱜ ᱯᱮ ᱧᱮᱞ ᱫᱟᱲᱮᱭᱟᱜᱼᱟ ᱛᱟᱵᱚᱱ᱾ ᱡᱚᱛᱚ ᱠᱷᱚᱱ ᱢᱟᱲᱟᱝ ᱨᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱱᱟᱜ ᱵᱚ ᱦᱮᱡ ᱟᱠᱟᱱᱟ ᱡᱟᱦᱟᱸ ᱥᱮ ᱛᱤᱨᱤᱝ ᱵᱞᱚᱠ ᱪᱟᱹᱠᱲᱤ ᱟᱨ ᱵᱟᱝ ᱱᱟᱜ ᱯᱚᱲᱟ ᱪᱟᱹᱠᱲᱤ ᱦᱚᱸ ᱱᱟᱜ ᱠᱚ ᱢᱮᱱᱮᱫᱼᱟ ᱛᱟᱵᱚᱱ, ᱡᱟᱦᱟᱸ ᱥᱮ ᱱᱤᱛᱚᱜ ᱱᱟᱜ ᱢᱮᱱᱟᱜ ᱟᱠᱟᱫ ᱛᱟᱵᱚᱱ ᱵᱷᱮᱰᱟ ᱨᱚᱯᱚᱜ᱾ ᱛᱚ ᱱᱚᱜᱼᱚ ᱱᱚᱝᱠᱟ ᱱᱟᱜ ᱯᱩᱨᱟᱹᱯᱩᱨᱤ ᱱᱟᱜ ᱵᱚ ᱦᱮᱡ ᱥᱮᱴᱮᱨ ᱟᱠᱟᱱᱟ ᱟᱵᱚ ᱦᱚᱸ᱾ ᱟᱨ ᱧᱮᱞᱮᱫᱼᱟ ᱱᱟᱜ ᱵᱚ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱮᱡ ᱟᱠᱟᱱᱟ ᱡᱟᱦᱟᱸ ᱥᱮ ᱵᱷᱮᱰᱟ ᱨᱚᱯᱚᱜ ᱧᱮᱧᱮᱞ ᱵᱟᱠᱷᱨᱟ ᱛᱮ, ᱥᱟᱶᱛᱮ ᱚᱠᱟ ᱞᱮᱠᱟ ᱱᱟᱜ ᱨᱚᱯᱚᱜ ᱠᱚ ᱱᱟᱜ ᱦᱩᱭᱩᱜ ᱠᱟᱱᱟ ᱚᱱᱟ ᱠᱚᱦᱚᱸ ᱱᱟᱜ ᱵᱚ ᱧᱮᱞᱟ᱾ ᱛᱚ ᱴᱷᱤᱠ ᱜᱮᱭᱟ, ᱱᱚᱜᱼᱚ ᱱᱚᱝᱠᱟ ᱡᱟᱦᱟᱸ ᱥᱮ ᱟᱹᱰᱤ ᱜᱟᱱ ᱜᱮ ᱱᱤᱛᱚᱜ ᱫᱚ ᱱᱟᱜ ᱫᱤᱥᱚᱢ ᱦᱚᱲ ᱠᱚᱦᱚᱸ ᱱᱟᱜ ᱠᱚ ᱦᱮᱡ ᱟᱠᱟ ᱜᱮ ᱱᱟᱜ ᱢᱮᱱᱟᱜ ᱟᱠᱟᱫ ᱠᱚᱣᱟ ᱛᱟᱵᱚᱱ, ᱠᱚᱯᱮ ᱧᱮᱞ ᱫᱟᱲᱮᱭᱟᱠᱚ ᱠᱟᱱ ᱜᱮᱭᱟ ᱦᱮᱸ ᱥᱮ, ᱟᱹᱰᱤ ᱥᱚᱠᱛᱚ ᱜᱮ ᱱᱟᱜ᱾ ᱟᱨ ᱨᱚᱯᱚᱜ ᱫᱚ ᱱᱟᱜ ᱢᱮᱱᱟᱜ ᱟᱠᱟᱫ ᱡᱟᱦᱟᱸ ᱥᱮ ᱠᱚᱫᱚᱞ ᱡᱷᱟᱲᱠᱷᱚᱸᱰ ᱨᱤᱱᱤᱡ ᱵᱷᱮᱰᱟ ᱟᱨ ᱡᱟᱦᱟᱸ ᱪᱮ ᱱᱤᱥᱪᱤᱛᱯᱩᱨ ᱳᱰᱤᱥᱟ ᱨᱤᱱᱤᱡ ᱵᱷᱮᱰᱟ᱾ ᱛᱚ ᱱᱩᱠᱤᱱ ᱵᱷᱤᱛᱤᱨ ᱨᱮᱜᱮ ᱱᱟᱜ ᱛᱟᱵᱚᱱ ᱨᱚᱯᱚᱜ ᱫᱚ ᱱᱟᱜ ᱦᱩᱭ ᱥᱟᱹᱛᱚᱜᱼᱟ᱾ ᱴᱟᱭᱤᱢ ᱢᱟ ᱱᱟᱜ 11ᱴᱟ ᱢᱮᱱᱟᱜ ᱟᱠᱟᱫᱼᱟ, 11ᱴᱟ ᱨᱮ᱾ ᱛᱚ ᱴᱷᱤᱠ ᱜᱮᱭᱟ, ᱧᱮᱞ ᱛᱟᱵᱚᱱ ᱯᱮ ᱱᱚᱣᱟ ᱵᱷᱤᱰᱤᱭᱳ ᱨᱮ, ᱟᱨ ᱚᱠᱟ ᱞᱮᱠᱟᱱᱟᱜ ᱦᱩᱭᱩᱜ ᱠᱟᱱᱟ ᱚᱱᱟ ᱫᱚ ᱢᱟᱲᱟᱝ ᱥᱮᱫ ᱵᱚᱱ ᱧᱮᱞᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱜᱼᱚ ᱱᱚᱝᱠᱟ ᱯᱩᱨᱟᱹ ᱱᱤᱛᱚᱜ ᱱᱟᱜ ᱫᱤᱥᱚᱢ ᱦᱚᱲ ᱠᱚ ᱱᱤᱛᱚᱜ ᱱᱟᱜ ᱯᱩᱨᱟᱹ ᱱᱟᱜ ᱠᱚ ᱦᱤᱡᱩᱜ ᱠᱟᱱᱟ ᱥᱟᱹᱨᱫᱤ ᱱᱤᱛᱚᱜ ᱫᱚ, ᱟᱨ ᱚᱱᱛᱮ ᱜᱚᱰᱟ ᱥᱮᱫ ᱜᱮ ᱱᱟᱜ ᱠᱚ ᱥᱮᱱᱚᱜ ᱠᱟᱱᱟ᱾ ᱱᱚᱰᱮ ᱡᱟᱦᱟᱸ ᱪᱮ ᱥᱟᱹᱜᱩᱱ ᱫᱟᱨᱟᱢ ᱜᱮᱴ ᱱᱟᱜ ᱱᱚᱰᱮ ᱱᱟᱜ ᱠᱚ ᱞᱟᱜᱟᱣ ᱠᱟᱜᱼᱟ ᱥᱟᱹᱜᱩᱱ ᱫᱟᱨᱟᱢ ᱵᱟᱠᱷᱨᱟ᱾ ᱟᱨ ᱱᱤᱛᱚᱜ ᱫᱚ ᱨᱮᱞᱟᱣ ᱮᱱᱟ ᱵᱚ ᱟᱵᱚ ᱦᱚᱸ ᱚᱱᱛᱮ ᱜᱮ, ᱚᱱᱟ ᱵᱷᱮᱰᱟ ᱨᱚᱯᱚᱜ ᱜᱚᱰᱟ ᱥᱮᱫ ᱜᱮ ᱱᱟᱦᱟᱜ᱾ ᱟᱨ ᱟᱲᱟᱜ ᱥᱚᱢᱚᱭ ᱫᱚ ᱦᱩᱭᱩᱜ ᱠᱟᱱᱟ 11ᱴᱟ 15᱾ ᱴᱷᱟᱹᱣᱠᱟᱹ ᱟᱠᱟᱱᱟ᱾ ᱚᱱᱟ ᱜᱟᱶᱛᱟ ᱢᱩᱪᱟᱹᱫ ᱫᱷᱟᱹᱵᱤᱡ ᱜᱮ ᱡᱚᱛᱚ ᱦᱚᱲ ᱴᱷᱟᱹᱣᱠᱟᱹ ᱫᱚ᱾ ᱟᱹᱰᱤ ᱞᱚᱜᱚᱱ, ᱟᱹᱰᱤ ᱞᱚᱜᱚᱱ᱾ ᱟᱹᱰᱤ ᱥᱚᱠᱛᱚ ᱵᱷᱤᱲ ᱯᱮ ᱱᱚᱰᱮ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱚᱛᱮ ᱦᱚᱸ ᱱᱟᱜ ᱦᱟᱱᱛᱮ ᱟᱹᱰᱤ ᱡᱤᱞᱤᱧ ᱫᱷᱟᱹᱵᱤᱡ ᱚᱱᱛᱮ ᱱᱟᱜ ᱠᱚ ᱞᱟᱭᱤᱱ ᱟᱠᱟᱱᱟ᱾ ᱱᱚᱣᱟ ᱪᱚᱴ ᱠᱚᱨᱮ ᱠᱚ ᱫᱮᱡ ᱟᱠᱟᱱᱟ, ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱦᱚᱲ ᱫᱚ ᱱᱟᱜ ᱠᱚ ᱦᱮᱡ ᱟᱠᱟᱱ ᱜᱮᱭᱟ ᱟᱹᱰᱤ ᱜᱟᱱ ᱜᱮ ᱧᱮᱞ ᱞᱟᱹᱜᱤᱫ ᱛᱮ᱾ ᱱᱚᱰᱮ ᱯᱮ ᱧᱮᱞ ᱫᱟᱲᱮᱭᱟᱠᱚ ᱠᱟᱱ ᱜᱮᱭᱟ᱾ ᱦᱟᱱᱟ ᱪᱚᱴ ᱠᱚᱨᱮ ᱱᱟᱜ ᱠᱚ ᱫᱮᱡ ᱟᱠᱟᱱᱟ ᱧᱮᱞ ᱵᱟᱠᱷᱨᱟ ᱛᱮ᱾ ᱡᱟᱦᱟᱸ ᱛᱮ ᱱᱤᱛᱚᱜ ᱫᱚ ᱱᱟᱜ ᱵᱚ ᱥᱮᱴᱮᱨ ᱟᱠᱟᱱᱟ ᱱᱚᱣᱟ ᱜᱚᱰᱟ ᱥᱩᱨ ᱛᱮ ᱱᱟᱜ, ᱟᱨ ᱫᱤᱥᱚᱢ ᱦᱚᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ ᱛᱟᱵᱚᱱ, ᱡᱟᱦᱟᱸ ᱪᱮ ᱵᱷᱮᱰᱟ ᱨᱚᱯᱚᱜ ᱧᱮᱧᱮᱞ ᱵᱟᱠᱷᱨᱟ ᱛᱮ, ᱡᱟᱦᱟᱸ ᱪᱮ ᱱᱚᱛᱮ ᱨᱮᱱᱟᱜ ᱱᱩᱠᱩ ᱠᱩᱲᱤ ᱵᱩᱲᱦᱤ ᱠᱚ ᱱᱟᱜ ᱠᱚ ᱦᱮᱡ ᱟᱠᱟᱱᱟ ᱧᱮᱧᱮᱞ ᱵᱟᱠᱷᱨᱟ ᱛᱮ, ᱟᱨ ᱠᱚᱲᱟ ᱵᱚᱭᱦᱟ ᱠᱚ ᱱᱟᱜ ᱢᱮᱱᱟᱜ ᱟᱠᱟᱫ ᱠᱚᱜᱮᱭᱟ᱾ ᱟᱹᱰᱤ ᱥᱚᱠᱛᱚ ᱜᱮ ᱱᱟᱜ ᱛᱟᱵᱚᱱ ᱵᱷᱤᱲ ᱵᱩᱡᱷᱟᱹᱜ ᱠᱟᱱᱟ᱾ ᱚᱱᱟ ᱥᱟᱶ ᱥᱟᱶᱛᱮ ᱱᱚᱰᱮ ᱡᱟᱦᱟᱸ ᱱᱚᱣᱟ ᱠᱚᱫᱚ ᱫᱚᱱᱟ ᱦᱮᱸᱫᱮ ᱜᱟᱰᱟ ᱠᱟᱱᱟ ᱛᱟᱹᱠᱤᱱ, ᱟᱨ ᱯᱩᱸᱰ ᱡᱟᱦᱟᱸ ᱵᱚᱱ ᱧᱮᱞ ᱠᱟᱱᱟ ᱩᱱᱤ ᱫᱚ ᱱᱟᱦᱟᱜ ᱱᱤᱥᱪᱤᱛ᱾ ᱱᱤᱛᱚᱜ ᱫᱚ ᱱᱟᱜ ᱠᱚ ᱠᱷᱟᱹᱲ ᱠᱮᱫ ᱠᱤᱱᱟ ᱛᱟᱵᱚᱱ, ᱡᱟᱦᱟᱸ ᱥᱮ ᱠᱚᱫᱚᱞ ᱨᱤᱱᱤᱡ ᱵᱷᱮᱰᱟ ᱟᱨ ᱥᱮ ᱱᱤᱪᱤᱛᱯᱩᱨ ᱨᱤᱱᱤᱡ ᱵᱷᱮᱰᱟ᱾ ᱟᱨ ᱠᱚᱫᱚᱞ ᱨᱤᱱᱤᱡ ᱵᱷᱮᱰᱟ ᱫᱚ ᱱᱟᱜ ᱢᱮᱱᱟᱭᱟ ᱡᱟᱦᱟᱸ ᱥᱮ ᱱᱚᱣᱟ ᱜᱚᱰᱟ ᱨᱮᱱᱟᱜ ᱯᱩᱨᱵᱚ ᱥᱟᱦᱟ ᱨᱮ, ᱟᱨ ᱱᱤᱪᱤᱛᱯᱩᱨ ᱨᱤᱱᱤᱡ ᱵᱷᱮᱰᱟ ᱫᱚ ᱱᱟᱜ ᱢᱮᱱᱟᱭᱟ ᱛᱟᱵᱚᱱ ᱡᱟᱦᱟᱸ ᱥᱮ ᱜᱚᱰᱟ ᱨᱮᱱᱟᱜ ᱯᱚᱥᱪᱤᱢ ᱥᱟᱦᱟ ᱨᱮ᱾ ᱛᱚ ᱧᱮᱞᱮᱜᱼᱟ ᱱᱟᱜ ᱵᱚ ᱪᱮᱫ ᱞᱮᱠᱟ ᱨᱚᱯᱚᱜ ᱠᱷᱚᱱᱟᱜ ᱦᱩᱭᱩᱜ ᱠᱟᱱᱟ᱾ ᱟᱨ ᱵᱷᱤᱲ ᱠᱚᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱚᱠᱛᱚ ᱵᱷᱤᱲ, ᱟᱹᱰᱤ ᱥᱚᱠᱛᱚ ᱜᱮ ᱱᱟᱜ ᱠᱚ ᱦᱮᱡ ᱟᱠᱟᱱᱟ ᱫᱤᱥᱚᱢ ᱦᱚᱲ ᱠᱚ ᱧᱮᱧᱮᱞ ᱵᱟᱠᱷᱨᱟ ᱛᱮ᱾ ᱟᱨ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟ ᱡᱟᱦᱟᱸ ᱪᱮ ᱱᱚᱣᱟ ᱪᱟᱹᱠᱲᱤ ᱟᱨ ᱵᱟᱝ ᱱᱚᱣᱟ ᱯᱚᱲᱟ ᱪᱟᱹᱠᱲᱤ ᱟᱹᱛᱩ ᱨᱮᱱᱟᱜ ᱡᱟᱦᱟᱸ ᱱᱚᱣᱟ ᱵᱷᱮᱰᱟ ᱨᱚᱯᱚᱜ ᱛᱟᱦᱮᱸ ᱞᱮᱱᱟ ᱛᱟᱵᱚᱱ, ᱟᱹᱰᱤ ᱱᱟᱯᱟᱭ ᱜᱮ ᱪᱟᱵᱟ ᱜᱚᱫ ᱮᱱᱟ᱾ ᱟᱨ ᱡᱤᱛᱠᱟᱹᱨ ᱮᱱᱟᱭ ᱛᱟᱵᱚᱱ ᱡᱟᱦᱟᱸ ᱪᱮ ᱱᱤᱥᱪᱤᱛᱯᱩᱨ ᱨᱤᱱᱤᱡ, ᱢᱮᱱᱫᱚ ᱟᱵᱚ ᱳᱰᱤᱥᱟ ᱨᱤᱱᱤᱡ ᱵᱷᱮᱰᱟ ᱱᱟᱜ ᱮ ᱫᱟᱲᱮᱭᱮᱱᱟ᱾ ᱚᱱᱠᱟ ᱢᱟ ᱱᱟᱜ ᱡᱟᱦᱟᱸ ᱪᱮ ᱛᱩᱞᱤ ᱛᱩᱞᱤ ᱢᱟ ᱱᱟᱜ 7-8 ᱛᱷᱚᱨ ᱜᱮ ᱱᱟᱜ ᱨᱚᱯᱚᱜ ᱱᱟᱜ ᱦᱩᱭᱱᱟ᱾ ᱚᱱᱟ ᱯᱚᱨᱮ ᱢᱟ ᱱᱟᱜ ᱡᱟᱦᱟᱸ ᱪᱮ ᱡᱷᱤᱲᱚᱝ ᱡᱷᱤᱲᱚᱝ ᱫᱷᱟᱨᱟ ᱜᱮ ᱦᱟᱱᱛᱮ, ᱚᱱᱟ ᱠᱷᱟᱹᱛᱤᱨ ᱱᱟᱜ ᱵᱟᱵᱚ ᱦᱤᱥᱟᱹᱵ ᱞᱟᱜᱼᱟ᱾ ᱟᱨ ᱱᱚᱣᱟ ᱵᱷᱮᱲᱟ ᱨᱚᱯᱚᱜ ᱛᱟᱦᱮᱸ ᱞᱮᱱᱟ ᱛᱟᱵᱚᱱ, ᱵᱷᱮᱲᱟ ᱯᱟᱹᱲᱩ ᱫᱚ ᱱᱟᱦᱟᱜ ᱵᱟᱝᱟ, ᱯᱩᱭᱥᱟᱹ ᱯᱟᱹᱲᱩ ᱛᱟᱵᱚᱱ, ᱯᱩᱭᱥᱟᱹ ᱜᱮ ᱱᱟᱦᱟᱜ ᱠᱚ ᱵᱟᱹᱡᱤ ᱞᱟᱜᱼᱟ᱾ ᱯᱩᱱ ᱨᱟᱣᱩᱱᱰ ᱱᱟᱦᱟᱜ ᱛᱟᱵᱚᱱ ᱠᱚ ᱟᱲᱟᱜ ᱞᱟᱫ ᱠᱤᱱᱟ, ᱢᱟᱱᱮ ᱯᱩᱱ ᱫᱷᱟᱣ ᱱᱟᱦᱟᱜ ᱠᱚ ᱟᱲᱟᱜ ᱞᱟᱫ ᱠᱤᱱᱟ ᱨᱚᱯᱚᱜ ᱞᱟᱹᱜᱤᱫ ᱛᱮᱫᱚ, ᱦᱮᱸ ᱥᱮ᱾ ᱟᱨ ᱫᱮᱠᱷᱟᱣ ᱢᱟ ᱱᱟᱦᱟᱜ ᱵᱟᱭ ᱜᱟᱱᱚᱜ ᱠᱟᱱᱟ, ᱚᱱᱟ ᱠᱷᱟᱹᱛᱤᱨ ᱱᱟᱦᱟᱜ ᱵᱟᱹᱞᱤᱧ ᱫᱮᱠᱷᱟᱣᱮᱫᱼᱟ᱾ ᱛᱚ ᱡᱩᱫᱤ ᱱᱟᱦᱟᱜ ᱧᱮᱞ ᱥᱟᱱᱟᱭᱮᱫ ᱵᱚᱱᱟ ᱡᱟᱦᱟᱸ ᱥᱮ ᱱᱚᱣᱟ ᱵᱷᱮᱲᱟ ᱨᱚᱯᱚᱜ ᱵᱷᱤᱰᱤᱭᱳ, ᱮᱱᱠᱷᱟᱱ ᱫᱚ ᱱᱟᱦᱟᱜ ᱰᱤᱥᱠᱨᱤᱯᱥᱚᱱ ᱨᱮ ᱞᱤᱝᱠ ᱱᱟᱦᱟᱜ ᱞᱤᱧ ᱮᱢ ᱠᱟᱜ ᱠᱟᱱᱟ ᱛᱟᱵᱚᱱ, ᱦᱳᱣᱟᱴᱥᱚᱯ ᱞᱤᱝᱠ, ᱦᱮᱸ ᱥᱮ᱾ ᱚᱸᱰᱮ ᱥᱮᱱ ᱠᱟᱛᱮ ᱱᱟᱦᱟᱜ ᱯᱷᱩᱞ ᱵᱷᱮᱲᱟ ᱨᱚᱯᱚᱜ ᱵᱷᱤᱰᱤᱭᱳ ᱱᱟᱦᱟᱜ ᱯᱮ ᱧᱮᱞ ᱫᱟᱲᱮᱭᱟᱜᱼᱟ ᱛᱟᱵᱚᱱ᱾ ᱵᱷᱤᱲ ᱠᱚᱫᱚ ᱱᱚᱜᱼᱚ ᱱᱚᱝᱠᱟ ᱛᱟᱦᱮᱸ ᱞᱮᱱᱟ, ᱟᱹᱰᱤ ᱥᱚᱠᱛᱚ ᱜᱮ ᱱᱟᱦᱟᱜ ᱠᱚ ᱦᱮᱡ ᱞᱮᱱᱟ ᱫᱤᱥᱚᱢ ᱦᱚᱲ ᱠᱚ ᱧᱮᱧᱮᱞ ᱵᱟᱠᱷᱨᱟ ᱛᱮ᱾ ᱟᱨ ᱟᱹᱰᱤ ᱥᱚᱨᱴ ᱴᱟᱭᱤᱢ ᱨᱮᱜᱮ ᱱᱟᱦᱟᱜ ᱵᱚ ᱦᱮᱡ ᱞᱮᱱᱟ ᱟᱵᱚ ᱢᱟ, ᱟᱵᱚ ᱥᱮᱴᱮᱨ ᱥᱟᱶᱛᱮ ᱠᱤᱪᱷᱩ 1-2 ᱢᱤᱱᱤᱴ ᱯᱚᱨᱮ ᱠᱷᱟᱱ ᱜᱮ ᱱᱟᱦᱟᱜ ᱵᱷᱮᱲᱟ ᱨᱚᱯᱚᱜ ᱱᱟᱦᱟᱜ ᱦᱩᱭ ᱜᱚᱫ ᱮᱱᱟ᱾ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱦᱳ ᱡᱤᱛᱠᱟᱹᱨ ᱮᱱᱟᱭ ᱡᱟᱦᱟᱸ ᱥᱮ ᱱᱤᱥᱤᱛᱯᱩᱨ ᱨᱤᱱᱤᱡ ᱵᱷᱮᱲᱟ᱾ ᱟᱨ ᱫᱷᱤᱱᱟᱹᱝ ᱡᱟᱦᱟᱸ ᱪᱮᱫ ᱛᱟᱨᱟᱥᱤᱧ 3ᱴᱟ 4ᱴᱟ ᱠᱷᱚᱱᱟᱜ ᱛᱟᱵᱚᱱ ᱫᱟᱸᱥᱟᱭ ᱮᱱᱮᱡ ᱠᱚ ᱢᱮᱱᱟᱜ ᱟᱠᱟᱫᱼᱟ, ᱥᱟᱶᱛᱮ ᱥᱯᱳᱨᱴᱥ ᱠᱷᱚᱱᱟᱜ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱥᱟᱯᱲᱟᱣ ᱟᱠᱟᱫᱼᱟ᱾ ᱡᱟᱦᱟᱸ ᱜᱚᱰᱟ ᱨᱮᱱᱟᱜ ᱛᱟᱵᱚᱱ ᱨᱚᱯᱚᱜ ᱦᱩᱭᱱᱟ, ᱵᱷᱮᱲᱟ ᱨᱚᱯᱚᱜ, ᱚᱱᱟ ᱜᱚᱰᱟ ᱨᱮᱜᱮ ᱱᱟᱦᱟᱜ ᱛᱟᱵᱚᱱ ᱯᱨᱳᱜᱨᱟᱢ ᱠᱚ ᱱᱟᱦᱟᱜ ᱢᱮᱱᱟᱜ ᱟᱠᱟᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱟᱹᱰᱤ ᱱᱟᱯᱟᱭ ᱜᱮ ᱱᱟᱦᱟᱜ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱠᱮᱜᱼᱟ, ᱚᱱᱟ ᱞᱟᱹᱜᱤᱫ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱴᱷᱤᱠ ᱜᱮᱭᱟ, ᱢᱟ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱱᱤᱛᱚᱜ ᱫᱚ ᱱᱟᱦᱟᱜ ᱪᱟᱵᱟᱭᱮᱱᱟ ᱛᱟᱵᱚᱱ ᱡᱟᱦᱟᱸ ᱠᱚᱫᱚᱞ ᱟᱨ ᱱᱤᱥᱪᱤᱛᱯᱩᱨ ᱵᱷᱤᱛᱤᱨ ᱨᱮ ᱛᱟᱦᱮᱸ ᱞᱮᱱᱟ ᱵᱷᱮᱲᱟ ᱨᱚᱯᱚᱜ, ᱱᱤᱛᱚᱜ ᱫᱚ ᱪᱟᱵᱟᱭᱮᱱᱟ᱾ ᱟᱨ ᱱᱤᱛᱚᱜ ᱫᱚ ᱱᱟᱦᱟᱜ ᱚᱱᱛᱮ ᱜᱮ ᱱᱟᱦᱟᱜ ᱠᱚ ᱚᱰᱚᱠ ᱵᱟᱲᱟᱜ ᱠᱟᱱᱟ, ᱟᱨᱦᱚᱸ ᱛᱤᱨᱮ ᱱᱟᱦᱟᱜ ᱠᱚ ᱡᱳᱲᱮᱫ ᱠᱚᱣᱟ ᱪᱮ ᱱᱟᱦᱟᱜ ᱵᱟᱝ, ᱟᱨ ᱡᱳᱲ ᱠᱚ ᱠᱷᱟᱱ ᱢᱟᱠᱚ ᱱᱟᱦᱟᱜ ᱨᱚᱯᱚᱜ ᱦᱩᱭᱩᱜ ᱜᱮᱭᱟ, ᱟᱨ ᱵᱟᱠᱷᱟᱱ ᱫᱚ ᱠᱚ ᱩᱴᱷᱟᱹᱜᱼᱟ᱾ ᱟᱨ ᱱᱚᱜᱼᱚ ᱱᱚᱝᱠᱟ ᱵᱷᱤᱲ ᱯᱮ ᱧᱮᱞ ᱫᱟᱲᱮᱭᱟᱜ ᱠᱟᱱ ᱜᱮᱭᱟ ᱱᱚᱰᱮ ᱦᱚᱸ, ᱦᱮᱸ ᱥᱮ, ᱱᱚᱰᱮ ᱱᱟᱦᱟᱜ ᱦᱚᱨ ᱢᱮᱱᱟᱜ ᱟᱠᱟᱫᱼᱟ᱾ ᱟᱯᱮ ᱦᱚᱸ ᱨᱚᱯᱚᱜ ᱨᱟᱹᱥᱠᱟᱹ ᱦᱚᱪᱚ ᱞᱟᱹᱜᱤᱫ ᱛᱮ ᱥᱟᱨ ᱥᱟᱹᱫᱷᱩ ᱨᱟᱢᱪᱟᱸᱫᱽ ᱠᱚᱞᱮᱡᱽ ᱯᱚᱲᱟ ᱪᱟᱹᱠᱨᱤ ᱦᱚᱛᱮᱛᱮ ᱫᱟᱣ ᱮᱢᱟ ᱯᱮᱭᱟ ᱢᱮᱱᱛᱮ ᱢᱮᱱᱮᱫᱼᱟᱭ᱾ ᱡᱩᱫᱤ ᱟᱯᱮ ᱡᱟᱦᱟᱸᱭ ᱵᱷᱮᱲᱟ ᱵᱟᱹᱲᱩ ᱟᱞᱮ ᱴᱷᱮᱱ ᱠᱟᱛᱷᱟᱭ ᱫᱚᱦᱚᱭᱟ ᱵᱟᱝ ᱟᱱᱫᱟᱡ ᱫᱚᱦᱚᱭᱟᱭ, ᱮᱱᱠᱷᱟᱱ ᱟᱯᱮ ᱦᱚᱸ ᱟᱞᱮ ᱟᱨ ᱫᱤᱥᱚᱢ ᱦᱚᱲ ᱠᱚᱠᱚ ᱧᱮᱞ ᱫᱟᱲᱮᱭᱟᱠᱚ ᱠᱟᱱ ᱜᱮᱭᱟ ᱪᱮᱫ ᱞᱮᱠᱟ ᱢᱮᱱᱟᱜ ᱟᱠᱟᱫ ᱠᱚᱣᱟ᱾ ᱵᱷᱮᱲᱟ ᱨᱚᱯᱚᱜ ᱢᱟ ᱪᱟᱵᱟᱭᱮᱱ ᱜᱮᱭᱟ, ᱟᱨ ᱦᱚᱲ ᱠᱚᱫᱚ ᱱᱟᱦᱟᱜ ᱢᱮᱱᱟᱜ ᱟᱠᱟᱫ ᱠᱚᱜᱮᱭᱟ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱡᱟᱦᱟᱸ ᱪᱮ ᱫᱚᱠᱟᱱ ᱫᱩᱣᱟᱹᱨ ᱠᱚ ᱱᱟᱦᱟᱜ ᱞᱟᱜᱟᱣ ᱠᱟᱱᱟ ᱛᱟᱵᱚᱱ, ᱞᱟᱹᱰᱩ ᱫᱚᱠᱟᱱ ᱠᱚ, ᱠᱤᱨᱤᱧ ᱟᱹᱠᱷᱨᱤᱧ ᱫᱚᱠᱟᱱ ᱫᱩᱣᱟᱹᱨ ᱠᱚ ᱟᱹᱰᱤ ᱱᱟᱯᱟᱭ ᱜᱮ, ᱟᱹᱰᱤ ᱡᱤᱞᱤᱧ ᱫᱷᱟᱹᱵᱤᱡ ᱜᱮ ᱱᱟᱦᱟᱜ ᱦᱟᱱᱮ ᱦᱟᱱᱛᱮ ᱠᱷᱚᱱᱟᱜ ᱢᱮᱱᱟᱜ ᱟᱠᱟᱫ ᱛᱟᱵᱚᱱ᱾ ᱪᱮᱫᱟᱜ ᱥᱮ ᱛᱮᱦᱮᱧ ᱫᱷᱤᱱᱟᱹᱝ ᱛᱟᱨᱟᱥᱤᱧ, ᱢᱮᱱᱫᱚ ᱛᱮᱦᱮᱧ 26 ᱛᱟᱹᱨᱤᱠᱷ, 3ᱴᱟ 4ᱴᱟ ᱠᱷᱚᱱ ᱫᱤᱱᱟᱹᱢ ᱨᱮᱱᱟᱜ ᱫᱟᱸᱥᱟᱭ ᱮᱱᱮᱡ ᱠᱚ ᱢᱮᱱᱟᱜ ᱟᱠᱟᱫ, ᱥᱟᱶᱛᱮ ᱥᱯᱳᱨᱴᱥ ᱠᱚ ᱢᱮᱱᱟᱜ ᱟᱠᱟᱫ, ᱟᱹᱰᱤ ᱱᱟᱯᱟᱭ᱾ ᱚᱱᱟ ᱠᱷᱟᱹᱛᱤᱨ ᱟᱹᱰᱤᱜᱟᱱ ᱫᱚᱠᱟᱱ ᱵᱟᱡᱟᱨ ᱠᱚᱜᱮ ᱱᱟᱜ ᱦᱮᱡ ᱟᱠᱟᱱᱟ ᱛᱟᱵᱚᱱ, ᱠᱤᱨᱤᱧ ᱟᱹᱠᱷᱨᱤᱧ ᱫᱚᱠᱟᱱ ᱵᱟᱡᱟᱨ ᱠᱚ᱾